ᱡᱮᱢᱚᱱ ᱠᱚ ᱠᱤᱨᱛᱤᱭᱮᱫᱟ, ᱩᱱᱠᱩ ᱨᱮᱱ ᱦᱚᱯᱚᱱ ᱜᱤᱫᱽᱨᱟᱹ ᱦᱚᱸ ᱚᱱᱠᱟ ᱜᱮᱠᱚ ᱪᱟᱞᱟᱜᱼᱟ᱾ ᱠᱟᱨᱚᱱ ᱪᱮᱫᱟᱜ ᱥᱮ ᱥᱤᱠᱠᱷᱟ ᱵᱟᱹᱱᱩᱜ ᱟᱱᱮ᱾ ᱪᱟᱹᱠᱨᱤ ᱡᱤᱵᱤ ᱜᱷᱩᱥ ᱮᱢ ᱠᱟᱛᱮ ᱪᱟᱹᱠᱨᱤ ᱠᱚ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱱᱤᱭᱮ ᱛᱮᱧ ᱥᱮᱱ ᱠᱟᱱᱟ, ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚᱧ ᱞᱟᱹᱭ ᱟᱵᱚᱱᱟ ᱡᱮ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱚᱱᱟ ᱵᱷᱤᱰᱤᱭᱳ ᱨᱮᱯᱮ ᱧᱮᱞ ᱠᱮᱫ ᱠᱚᱣᱟ ᱡᱮ ᱯᱚᱱᱭᱟ ᱮᱸᱜᱟ ᱡᱟᱦᱟᱸ ᱵᱚᱱ ᱧᱮᱞ ᱠᱮᱫ ᱠᱚᱣᱟ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱪᱮᱛᱟᱱ ᱨᱮ ᱟᱨ ᱪᱤᱛᱟᱹᱨ ᱪᱮᱛᱟᱱ ᱨᱮ ᱠᱚ ᱮᱱᱮᱡᱚᱜ ᱠᱟᱱᱟ ᱠᱚ, ᱰᱤᱥᱠᱳ ᱠᱚ ᱠᱚᱨᱟᱣ ᱮᱫᱟ, ᱰᱟᱱᱥ ᱮᱫᱟ ᱠᱚ, ᱨᱳᱢᱟᱱᱥ ᱮᱫᱟ ᱠᱚ, ᱧᱮᱞ ᱠᱮᱫ ᱜᱮᱭᱟ ᱵᱚᱱ᱾ ᱛᱚ ᱜᱟᱛᱮ ᱠᱚ, ᱡᱷᱟᱸᱰᱮᱞ ᱡᱷᱟᱸᱰᱮᱞ ᱠᱚ ᱮᱱᱮᱡᱚᱜ ᱠᱟᱱᱟ ᱱᱩᱠᱩ ᱵᱩᱰᱷᱤ ᱥᱩᱠᱨᱤ᱾ ᱛᱚ ᱱᱩᱠᱩ ᱵᱩᱰᱷᱤ ᱥᱩᱠᱨᱤ ᱫᱚ ᱵᱟᱲᱟᱭ ᱠᱟᱱᱟ ᱵᱟᱝᱢᱟ ᱵᱚᱞᱮ ᱪᱟᱹᱠᱨᱤ ᱡᱤᱵᱤ ᱚᱲᱟᱜ ᱠᱷᱚᱡ ᱠᱚ ᱵᱤᱞᱚᱝ ᱮᱫ ᱠᱟᱱᱟ᱾ ᱴᱷᱤᱠ ᱜᱮᱭᱟ ᱜᱟᱛᱮ ᱠᱚ, ᱛᱚ ᱪᱟᱹᱠᱨᱤ ᱡᱤᱵᱤ ᱯᱚᱨᱤᱵᱟᱨ ᱨᱮᱱ ᱦᱚᱲ ᱥᱚᱸᱜᱮ ᱫᱚ ᱱᱚᱣᱟ ᱵᱤᱨᱳᱫᱷᱤ ᱫᱚ ᱱᱚᱣᱟ ᱵᱷᱤᱰᱤᱭᱳ ᱫᱚ ᱵᱟᱝ ᱠᱟᱱᱟ ᱱᱟᱦᱟᱜ᱾ ᱚᱠᱚᱭ ᱠᱚ ᱵᱮᱱᱟᱣ ᱠᱟᱜᱼᱟ ᱱᱚᱣᱟ ᱵᱷᱤᱰᱤᱭᱳ, ᱱᱩᱠᱩ ᱪᱮᱛᱟᱱ ᱛᱮᱜᱮ ᱱᱚᱣᱟ ᱵᱷᱤᱰᱤᱭᱳ ᱨᱮᱫᱚ ᱨᱚᱲᱚᱜᱚᱜ ᱠᱟᱱᱟ ᱱᱟᱦᱟᱜ᱾ ᱠᱟᱨᱚᱱ ᱪᱮᱫᱟᱜ ᱥᱮ ᱤᱧ ᱫᱚ ᱚᱱᱟ ᱵᱷᱤᱰᱤᱭᱳ ᱧᱮᱞ ᱯᱚᱨᱮ ᱨᱮ ᱱᱮᱸᱰᱮ ᱟᱜᱷᱟᱛ ᱤᱧ ᱟᱹᱭᱠᱟᱹᱣ ᱠᱮᱫᱟ᱾ ᱱᱮᱸᱰᱮ ᱟᱯᱮ ᱫᱚ ᱚᱠᱟ ᱨᱮᱯᱮ ᱟᱜᱷᱟᱛ ᱯᱮ ᱟᱹᱭᱠᱟᱹᱣ ᱠᱮᱫᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱛᱚᱵᱮ ᱤᱧ ᱫᱚ ᱱᱚᱸᱰᱮᱧ ᱟᱹᱭᱠᱟᱹᱣ ᱠᱮᱫᱟ᱾ ᱠᱟᱨᱚᱱ ᱪᱮᱫᱟᱜ ᱥᱮ ᱜᱟᱛᱮ ᱠᱚ, ᱟᱵᱚᱣᱟᱜ ᱥᱟᱱᱛᱟᱲ ᱥᱚᱢᱟᱡᱽ ᱨᱮᱱ ᱡᱟᱦᱟᱸᱭ ᱫᱚᱵᱚᱱ ᱪᱤᱱᱦᱟᱹᱣ ᱠᱟᱫᱮᱭᱟ, ᱡᱮᱢᱚᱱ ᱫᱤᱠᱩ ᱛᱮᱫᱚ ᱵᱚᱱ ᱢᱮᱛᱟᱣ ᱠᱤᱱᱟ ᱥᱚᱨᱚᱥᱚᱛᱤ ᱟᱨ ᱵᱨᱚᱦᱢᱟ ᱫᱚ, ᱫᱤᱠᱩ ᱫᱚ ᱟᱹᱰᱤ ᱜᱮᱠᱚ ᱢᱟᱱᱟᱣ ᱠᱚᱣᱟ, ᱡᱮᱴᱟ ᱵᱨᱟᱦᱢᱚᱱ, ᱩᱱᱠᱩ ᱫᱚ ᱦᱤᱱᱫᱩ ᱠᱚ ᱯᱟᱲᱟᱣᱱᱟ, ᱟᱨ ᱟᱵᱚ ᱫᱚᱵᱚᱱ ᱯᱟᱲᱟᱣᱱᱟ ᱥᱟᱱᱛᱟᱞ᱾ ᱟᱨ ᱥᱟᱱᱛᱟᱞ ᱨᱮᱱ ᱵᱚᱸᱜᱟ ᱵᱩᱨᱩ ᱫᱚ, ᱚᱞᱚᱜ ᱨᱮᱱ ᱫᱚ ᱚᱠᱚᱭ ᱠᱟᱱᱟᱭ, ᱱᱚᱣᱟ ᱦᱚᱸ ᱛᱮᱦᱮᱧ ᱵᱚᱱ ᱵᱟᱲᱟᱭᱟ᱾ ᱛᱚ ᱤᱧ ᱞᱟᱹᱭ ᱟᱵᱚᱱ ᱠᱟᱱᱟ ᱡᱮ ᱥᱟᱱᱛᱟᱞᱤ ᱚᱞᱪᱤᱠᱤ ᱵᱷᱟᱥᱟ ᱨᱮᱱ ᱯᱟᱹᱦᱤᱞ ᱯᱨᱚᱛᱷᱚᱢ ᱨᱮ ᱫᱮᱵᱚᱛᱟ ᱞᱮᱠᱟ ᱦᱤᱥᱟᱹᱵ ᱛᱮᱫᱚ ᱠᱤᱱ ᱧᱩᱢᱩᱜᱚᱜᱼᱟ ᱵᱤᱫᱩ ᱟᱨ ᱪᱟᱸᱫᱟᱱ᱾ ᱴᱷᱤᱠ ᱜᱮᱭᱟ ᱜᱟᱛᱮ ᱠᱚ, ᱛᱚ ᱱᱩᱠᱤᱱ ᱵᱤᱫᱩ ᱟᱨ ᱪᱟᱸᱫᱟᱱ ᱯᱚᱨᱮ ᱨᱮᱜᱮ ᱱᱟᱦᱟᱜ ᱡᱟᱦᱟᱸᱭ ᱫᱚᱵᱚᱱ ᱧᱮᱞ ᱪᱤᱱᱦᱟᱹᱣ ᱠᱟᱫᱮᱭᱟ, ᱴᱷᱤᱠᱟᱹᱣ ᱠᱟᱫᱮᱭᱟ, ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱫᱚ ᱱᱟᱦᱟᱜ ᱡᱟᱭᱜᱟ ᱫᱚ, ᱯᱚᱡᱤᱥᱚᱱ ᱫᱚ ᱵᱮᱱᱟᱣ ᱟᱠᱟᱱ ᱛᱟᱭᱟ᱾ ᱟᱨ ᱩᱱᱤ ᱫᱤᱥᱚᱢ ᱨᱮᱱ ᱦᱚᱲ, ᱫᱤᱥᱚᱢ ᱨᱮᱱ ᱥᱟᱱᱛᱟᱞ ᱠᱚ ᱢᱟᱱᱟᱣ ᱮᱫᱮ ᱠᱟᱱᱟ, ᱫᱤᱥᱚᱢ ᱨᱮᱱ ᱥᱟᱱᱛᱟᱞ ᱠᱚ ᱡᱚᱦᱟᱨᱟᱭ ᱠᱟᱱᱟ ᱠᱚ, ᱰᱚᱵᱚᱜ ᱟᱭ ᱠᱟᱱᱟ ᱠᱚ᱾ ᱟᱨ ᱱᱩᱠᱩ ᱯᱮᱭᱟ ᱯᱩᱱᱭᱟ ᱵᱩᱰᱷᱤ ᱥᱩᱠᱨᱤ ᱧᱮᱞ ᱠᱮᱫ ᱠᱚᱜᱮᱭᱟ ᱯᱮ, ᱩᱱᱠᱩ ᱵᱩᱰᱷᱤ ᱥᱩᱠᱨᱤ ᱪᱮᱠᱟ ᱛᱮᱠᱚ ᱥᱟᱦᱚᱥ ᱠᱮᱫᱟ ᱡᱮ ᱱᱩᱭᱟᱜ ᱢᱩᱴᱷᱟᱹᱱ ᱪᱮᱛᱟᱱ ᱨᱮ ᱟᱨ ᱪᱤᱛᱟᱹᱨ ᱪᱮᱛᱟᱱ ᱨᱮ ᱱᱚᱝᱠᱟ ᱰᱤᱥᱠᱳ ᱰᱟᱱᱥ ᱨᱮᱱᱟᱜ ᱚᱠᱟ ᱞᱮᱠᱟ ᱛᱮᱠᱚ ᱥᱟᱦᱚᱥ ᱠᱮᱫᱟ ᱠᱚ? ᱛᱷᱚᱲᱟ ᱜᱟᱱ ᱦᱚᱸ ᱞᱟᱡᱟᱣ ᱵᱟᱠᱚ ᱟᱹᱭᱠᱟᱹᱣ ᱞᱮᱫᱟ, ᱛᱷᱚᱲᱟ ᱜᱟᱱ ᱦᱚᱸ ᱥᱚᱨᱚᱢ ᱵᱟᱠᱚ ᱟᱹᱭᱠᱟᱹᱣ ᱞᱮᱫᱟ᱾ ᱱᱩᱱᱟᱹᱜ ᱜᱟᱱ ᱦᱚᱸ ᱡᱩᱫᱤ ᱩᱱᱠᱩᱣᱟᱜ ᱵᱚᱦᱚᱜ ᱨᱮ ᱥᱤᱠᱠᱷᱟ ᱡᱩᱫᱤ ᱛᱟᱦᱮᱱ ᱠᱷᱟᱡ, ᱛᱟᱦᱚᱞᱮ ᱱᱚᱝᱠᱟ ᱫᱚ ᱚᱦᱚ ᱠᱚ ᱠᱟᱹᱢᱤ ᱠᱮᱭᱟ᱾ ᱤᱧ ᱢᱟ ᱦᱩᱫᱤᱥ ᱛᱮᱦᱚᱸ ᱵᱟᱹᱧ ᱧᱟᱢ ᱫᱟᱲᱮᱭᱟᱜ ᱠᱟᱱᱟ, ᱪᱟᱹᱠᱨᱤ ᱡᱤᱵᱤ ᱦᱚᱲ ᱦᱚᱭᱮ ᱱᱚᱝᱠᱟ ᱠᱚ ᱠᱟᱹᱢᱤ ᱫᱟᱲᱮᱭᱟᱜᱼᱟ, ᱤᱧ ᱢᱟ ᱦᱩᱫᱤᱥ ᱛᱮᱦᱚᱸ ᱵᱟᱹᱧ ᱧᱟᱢ ᱫᱟᱲᱮᱭᱟᱜ ᱠᱟᱱᱟ᱾ ᱠᱟᱨᱚᱱ ᱪᱮᱫᱟᱜ? ᱩᱱᱠᱩᱣᱟᱜ ᱥᱤᱠᱠᱷᱟ ᱨᱮᱜᱮ ᱠᱟᱹᱢᱤ ᱢᱮᱱᱟᱜᱼᱟ᱾ ᱠᱟᱨᱚᱱ ᱪᱮᱫᱟᱜ ᱥᱮ ᱱᱩᱠᱩ ᱡᱮᱢᱚᱱ ᱠᱚ ᱠᱟᱹᱢᱤᱭᱮᱫᱟ, ᱱᱩᱠᱩ ᱡᱮᱢᱚᱱ ᱠᱚ ᱠᱟᱱᱰᱚᱭᱮᱫᱟ, ᱱᱩᱠᱩ ᱡᱮᱢᱚᱱ ᱠᱚ ᱠᱤᱨᱛᱤᱭᱮᱫᱟ, ᱩᱱᱠᱩ ᱨᱮᱱ ᱦᱚᱯᱚᱱ ᱜᱤᱫᱽᱨᱟᱹ ᱦᱚᱸ ᱚᱱᱠᱟ ᱜᱮᱠᱚ ᱪᱟᱞᱟᱜᱼᱟ᱾ ᱠᱟᱨᱚᱱ ᱪᱮᱫᱟᱜ ᱥᱮ ᱥᱤᱠᱠᱷᱟ ᱵᱟᱹᱱᱩᱜ ᱟᱱᱮ᱾ ᱪᱟᱹᱠᱨᱤ ᱡᱤᱵᱤ ᱜᱷᱩᱥ ᱮᱢ ᱠᱟᱛᱮ ᱪᱟᱹᱠᱨᱤ ᱠᱚ ᱧᱟᱢ ᱵᱟᱲᱟ ᱟᱠᱟᱫ, ᱱᱤᱭᱟᱹ ᱜᱮ ᱞᱟᱹᱴᱩ ᱠᱟᱛᱷᱟ ᱠᱟᱱᱟ᱾ ᱟᱨ ᱦᱮᱸ ᱜᱟᱛᱮ ᱠᱚ, ᱥᱟᱶᱛᱮ ᱱᱚᱣᱟ ᱦᱚᱸ ᱵᱟᱲᱟᱭᱚᱜ ᱠᱟᱱᱟ ᱡᱮ ᱪᱟᱹᱠᱨᱤ ᱡᱤᱵᱤ ᱥᱚᱝᱜᱚᱴᱷᱚᱱ ᱨᱮ ᱵᱚᱞᱮ ᱟᱹᱰᱤ ᱯᱟᱣᱟᱨ ᱛᱟᱠᱚ, ᱞᱚᱞᱚ ᱞᱚᱞᱚ ᱠᱚ ᱨᱤᱴᱟᱨᱱ ᱨᱩᱣᱟᱹᱲᱟ, ᱱᱚᱝᱠᱟᱧ ᱵᱟᱲᱟᱭ ᱠᱟᱜᱼᱟ᱾ ᱛᱚᱵᱮ ᱱᱚᱜᱼᱚᱭ ᱡᱮ ᱱᱩᱱ ᱢᱟᱨᱟᱝ ᱜᱷᱚᱴᱱᱟ ᱜᱷᱚᱴᱟᱜ ᱠᱟᱱᱟ ᱱᱟᱦᱟᱜ, ᱜᱷᱚᱴᱱᱟ ᱜᱷᱚᱴᱟᱜ ᱠᱟᱱᱟ ᱱᱟᱦᱟᱜ ᱫᱚ ᱵᱟᱝ, ᱜᱷᱚᱴᱱᱟ ᱜᱷᱟᱴᱟᱣ ᱪᱩᱠᱟᱹᱣ ᱮᱱᱟ, ᱛᱚᱵᱮ ᱱᱚᱣᱟ ᱨᱮᱱᱟᱜ ᱠᱳᱱᱳ ᱩᱛᱛᱚᱨ ᱵᱟᱠᱚ ᱮᱢ ᱞᱮᱫᱟ᱾ ᱪᱮᱫᱟᱜ ᱵᱟᱠᱚ ᱮᱢ ᱞᱮᱫᱟ? ᱪᱮᱫᱟᱜ? ᱤᱧ ᱫᱚ ᱱᱤᱭᱟᱹ ᱠᱩᱠᱞᱤ ᱛᱟᱦᱮᱱ ᱠᱟᱱᱟ, ᱪᱟᱹᱠᱨᱤ ᱡᱤᱵᱤ ᱥᱚᱝᱜᱚᱴᱷᱚᱱ ᱪᱮᱛᱟᱱ ᱨᱮ ᱱᱤᱭᱟᱹ ᱠᱩᱠᱞᱤ ᱛᱟᱦᱮᱱ ᱠᱟᱱᱟ ᱡᱮ ᱪᱮᱫᱟᱜ ᱱᱚᱣᱟ ᱨᱮᱱᱟᱜ ᱠᱳᱱᱳ, ᱪᱮᱫᱟᱜ ᱯᱨᱚᱥᱱᱚ, ᱪᱮᱫᱟᱜ ᱡᱚᱵᱟᱵ ᱵᱟᱠᱚ ᱦᱟᱛ ᱞᱮᱫᱟ? ᱱᱚᱜᱼᱚᱭ ᱡᱮ ᱱᱚᱜᱼᱚᱭ ᱪᱤᱛᱟᱹᱨ ᱪᱮᱛᱟᱱ ᱨᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱜ ᱪᱤᱛᱟᱹᱨ ᱪᱮᱛᱟᱱ ᱨᱮ, ᱢᱩᱴᱷᱟᱹᱱ ᱪᱮᱛᱟᱱ ᱨᱮ ᱱᱚᱝᱠᱟ ᱱᱚᱝᱠᱟ ᱯᱮᱭᱟ ᱯᱩᱱᱭᱟ ᱵᱩᱰᱷᱤ ᱥᱩᱠᱨᱤ ᱠᱚ ᱮᱱᱮᱡᱚᱜ ᱠᱟᱱᱟ, ᱛᱚ ᱱᱚᱣᱟ ᱨᱮᱱᱟᱜ ᱪᱮᱫᱟᱜ ᱛᱚᱫᱟᱨᱚᱠ ᱵᱟᱠᱚ ᱦᱟᱛᱟᱣ ᱞᱮᱫᱟ, ᱪᱮᱫᱟᱜ ᱮᱠᱥᱮᱱ ᱵᱟᱠᱚ ᱦᱟᱛᱟᱣ ᱞᱮᱫᱟ? ᱤᱧ ᱫᱚ ᱱᱚᱣᱟ ᱨᱮᱱᱟᱜ ᱜᱮ ᱤᱧ ᱠᱷᱚᱡᱚᱜ ᱠᱟᱱᱟ᱾ ᱱᱩᱱᱟᱹᱜ ᱜᱮ ᱟᱯᱮ ᱪᱟᱹᱠᱨᱤ ᱡᱤᱵᱤ ᱦᱚᱲᱟᱜ ᱱᱤᱱᱟᱹᱜ ᱜᱮ ᱱᱤᱪ ᱱᱤᱪ ᱦᱟᱨᱠᱟᱛ ᱤᱧ ᱫᱚ ᱦᱩᱫᱤᱥ ᱛᱮᱦᱚᱸ ᱵᱟᱹᱧ ᱧᱟᱢ ᱠᱟᱜ ᱛᱟᱦᱮᱱᱟ᱾ ᱥᱮ ᱪᱮᱫ ᱯᱮ ᱢᱮᱱᱫᱟ ᱜᱟᱛᱮ ᱠᱚ? ᱟᱵᱚᱨᱮᱱ ᱚᱠᱚᱭ ᱠᱟᱱᱟᱭ ᱚᱞ ᱜᱩᱨᱩ, ᱚᱠᱚᱭ ᱚᱞᱮ ᱥᱨᱤᱥᱴᱤ ᱟᱠᱟᱫ, ᱯᱚᱱᱰᱤᱛ ᱜᱩᱨᱩ ᱢᱮᱱᱛᱮᱵᱚᱱ ᱢᱟᱱᱟᱣ ᱠᱟᱫᱮ, ᱛᱮᱦᱮᱧ ᱩᱱᱤᱭᱟᱜ ᱪᱤᱛᱟᱹᱨ ᱪᱮᱛᱟᱱ ᱨᱮᱠᱚ ᱮᱱᱮᱡᱚᱜ ᱠᱟᱱᱟ᱾ ᱛᱟᱦᱞᱮ ᱦᱩᱫᱤᱥ ᱯᱮ, ᱛᱟᱦᱞᱮ ᱚᱠᱟ ᱞᱮᱠᱟᱱ ᱦᱚᱲ ᱠᱚ ᱮᱱᱮᱡᱚᱜ ᱠᱟᱱᱟ? ᱮᱠ ᱫᱚ ᱥᱟᱞᱟ ᱠᱚ ᱦᱩᱭᱩᱜ ᱠᱟᱱᱟ ᱰᱟᱹᱠᱱᱤ, ᱮᱠ ᱫᱚ ᱠᱚ ᱦᱩᱭᱩᱜ ᱠᱟᱱᱟ ᱥᱟᱞᱟ ᱰᱟᱹᱱ᱾ ᱱᱩᱠᱩ ᱠᱟᱱ ᱜᱮᱭᱟ ᱠᱚ ᱰᱟᱹᱱ ᱟᱨ ᱰᱟᱹᱠᱱᱤ ᱫᱚ, ᱡᱟᱦᱟᱱᱟᱜ ᱫᱚ ᱵᱟᱝ᱾ ᱱᱩᱠᱩ ᱜᱮ ᱟᱵᱚ ᱥᱟᱱᱛᱟᱲ ᱥᱚᱢᱟᱡᱽ ᱨᱮ ᱛᱤᱱᱟᱹᱜ ᱜᱟᱱ ᱠᱷᱚᱭ ᱠᱷᱚᱛᱤ ᱦᱩᱭᱩᱜ ᱠᱟᱱᱟ, ᱱᱩᱠᱩ ᱥᱚᱭᱛᱟᱱ ᱠᱟᱨᱚᱱᱟᱜ ᱛᱮᱜᱮ ᱠᱷᱚᱭ ᱠᱷᱚᱛᱤ ᱫᱚ ᱦᱩᱭᱩᱜᱚᱜ ᱠᱟᱱᱟ᱾ ᱟᱨ ᱱᱩᱠᱩ ᱨᱮᱱ ᱜᱤᱫᱟᱹᱨ ᱯᱤᱫᱟᱹᱨ ᱦᱚᱸ ᱵᱷᱚᱵᱤᱥᱥᱚᱛ ᱨᱮ ᱥᱤᱠᱠᱷᱟ ᱜᱮ ᱵᱟᱠᱚ ᱧᱟᱢᱟ᱾ ᱡᱩᱫᱤ ᱥᱤᱠᱠᱷᱟ ᱠᱚ ᱧᱟᱢᱟ, ᱥᱚᱴᱷᱤᱠ ᱥᱤᱠᱠᱷᱟ ᱵᱟᱠᱚ ᱧᱟᱢᱟ, ᱱᱚᱝᱠᱟ ᱵᱷᱩᱞ ᱥᱤᱠᱠᱷᱟ ᱠᱚ ᱧᱟᱢᱟ᱾ ᱟᱨ ᱡᱮᱫᱤᱱ ᱯᱟᱵᱽᱞᱤᱠ ᱠᱚ ᱨᱟᱸᱜᱟᱜᱼᱟ, ᱥᱮᱫᱤᱱ ᱫᱚ ᱪᱷᱟᱲ ᱦᱚᱸ ᱵᱟᱯᱮ ᱧᱟᱢᱟ᱾ ᱚᱱᱟ ᱵᱮᱜᱚᱨ ᱪᱷᱩᱞᱟᱹᱣ ᱢᱟᱫ ᱞᱟᱛᱟᱨ ᱥᱮᱫ ᱠᱷᱚᱱ ᱠᱚ ᱵᱷᱚᱨᱟᱣ ᱯᱮᱭᱟ, ᱚᱱᱟᱧ ᱞᱟᱹᱭ ᱯᱮ ᱠᱟᱱᱟ᱾ ᱥᱟᱵᱫᱷᱟᱱ ᱛᱮ ᱥᱟᱵᱫᱷᱟᱱᱚᱜ ᱯᱮ᱾ ᱟᱨ ᱱᱚᱣᱟ ᱦᱚᱸ ᱤᱧ ᱢᱮᱛᱟ ᱯᱮ ᱠᱟᱱᱟ, ᱟᱯᱮ ᱪᱟᱹᱠᱨᱤᱡᱤᱵᱤ ᱥᱚᱝᱜᱚᱴᱷᱚᱱ ᱨᱮᱱ ᱦᱚᱲᱤᱧ ᱢᱮᱛᱟ ᱯᱮ ᱠᱟᱱᱟ, ᱱᱚᱣᱟ ᱨᱮᱱᱟᱜ ᱞᱤᱜᱟᱞ ᱮᱠᱥᱮᱱ ᱯᱮ ᱦᱟᱛᱟ ᱥᱮ ᱵᱟᱯᱮ ᱦᱟᱛᱟ? ᱡᱩᱫᱤ ᱵᱟᱯᱮ ᱦᱟᱛᱟ, ᱛᱟᱦᱞᱮ ᱱᱚᱣᱟ ᱨᱮᱱᱟᱜ ᱮᱠᱥᱮᱱ ᱯᱮ ᱧᱮᱞᱟ᱾ ᱤᱧ ᱢᱟ ᱡᱟᱧ ᱮᱢᱚᱜ ᱠᱟᱱᱟ, ᱮᱢᱚᱜ ᱠᱟᱹᱱᱟᱹᱧ, ᱤᱧ ᱛᱟᱭᱚᱢ ᱛᱮ ᱟᱨᱦᱚᱸ ᱠᱚ ᱮᱢᱚᱜᱚᱜᱼᱟ, ᱢᱟ ᱥᱟᱢᱵᱲᱟᱜ ᱯᱮ᱾ ᱟᱯᱮ ᱪᱟᱹᱠᱨᱤᱡᱤᱵᱤ ᱦᱚᱲᱟᱜ, ᱟᱯᱮ ᱪᱟᱹᱠᱨᱤ ᱯᱮ ᱧᱟᱢ ᱠᱮᱫᱟ ᱚᱠᱟ ᱠᱷᱚᱡ? ᱯᱟᱲᱦᱟᱣ ᱞᱮᱱᱟ ᱯᱮ, ᱯᱟᱲᱦᱟᱣ ᱨᱮᱱ ᱵᱚᱸᱜᱟ ᱫᱚ ᱚᱠᱚᱭ ᱠᱟᱱᱟ? ᱵᱤᱫᱩ ᱪᱟᱸᱫᱟᱱ ᱠᱟᱱᱟᱭ᱾ ᱟᱨ ᱵᱤᱫᱩ ᱪᱟᱸᱫᱟᱱ ᱨᱮᱱ ᱡᱮ ᱡᱟᱦᱟᱸᱭ ᱜᱩᱨᱩ ᱢᱮᱱᱛᱮ ᱠᱤᱱ ᱠᱩᱞ ᱞᱮᱫᱮᱭᱟ, ᱩᱱᱤ ᱜᱮ ᱵᱟᱵᱚᱱ ᱴᱷᱤᱠᱟᱹ ᱞᱮᱫᱮᱭᱟ᱾ ᱛᱮᱦᱮᱧ ᱩᱱᱤ ᱪᱮᱛᱟᱱ ᱨᱮ ᱤᱱᱟᱹᱜ ᱚᱯᱚᱢᱟᱱ ᱦᱩᱭᱩᱜ ᱠᱟᱱᱟ, ᱤᱱᱟᱹᱜ ᱱᱟᱪᱟᱨ ᱦᱩᱭᱩᱜᱚᱜ ᱠᱟᱱᱟ, ᱚᱱᱟ ᱠᱤ ᱵᱷᱟᱞᱤ ᱦᱩᱭᱩᱜᱚᱜ ᱠᱟᱱᱟ? ᱪᱟᱹᱠᱨᱤᱡᱤᱵᱤ, ᱟᱯᱮ ᱯᱮ ᱪᱟᱹᱠᱨᱤ ᱯᱮ ᱧᱟᱢ ᱠᱮᱫᱟ, ᱟᱯᱮ ᱵᱟᱯᱮ ᱚᱞᱚᱜ ᱯᱟᱲᱦᱟᱣ ᱞᱮᱱᱠᱷᱟᱱ ᱫᱚ ᱚᱠᱟ ᱠᱷᱚᱱ ᱪᱟᱹᱠᱨᱤ ᱯᱮ ᱧᱟᱢ ᱠᱮᱭᱟ? ᱚᱱᱟᱜᱤᱧ ᱢᱮᱱᱫᱟ ᱜᱟᱛᱮ ᱠᱚ, ᱱᱩᱠᱩ ᱪᱟᱹᱠᱨᱤᱡᱤᱵᱤ ᱦᱚᱲᱟᱜ ᱫᱚ ᱟᱹᱰᱤ ᱤᱛᱤᱞ ᱵᱟᱹᱲᱛᱤ ᱟᱠᱟᱱᱟ᱾ ᱟᱨ ᱦᱮᱸ, ᱱᱚᱝᱠᱟ ᱦᱚᱸ ᱵᱟᱲᱟᱭ ᱠᱟᱱᱟ ᱡᱮ ᱱᱩᱠᱩ ᱯᱩᱱᱭᱟ ᱵᱩᱰᱷᱤ ᱥᱩᱠᱨᱤ ᱢᱚᱫᱽᱫᱷᱮ ᱨᱮ, ᱯᱩᱱᱭᱟ ᱵᱩᱰᱷᱤ ᱥᱩᱠᱨᱤ ᱢᱚᱫᱽᱫᱷᱮ ᱨᱮ ᱵᱟᱨᱭᱟ ᱵᱩᱰᱷᱤ ᱥᱩᱠᱨᱤ ᱫᱚ ᱵᱟᱝᱢᱟ ᱵᱟᱲᱟᱭᱚᱜ ᱠᱟᱱᱟ ᱵᱚᱞᱮ ᱴᱤᱪᱟᱨ ᱠᱟᱱᱟ ᱠᱤᱱ, ᱱᱚᱝᱠᱟ ᱵᱟᱲᱟᱭ ᱠᱟᱱᱟ᱾ ᱢᱟᱪᱮᱫ ᱠᱟᱱᱟ ᱠᱤᱱ, ᱴᱤᱪᱟᱨ ᱢᱟᱪᱮᱫ ᱠᱟᱱᱟ ᱠᱤᱱ, ᱵᱟᱝᱢᱟ ᱵᱚᱞᱮ ᱥᱤᱠᱠᱷᱟ ᱠᱤᱱ ᱮᱢᱟᱣᱟᱠᱚ ᱠᱟᱱᱟ, ᱵᱷᱟᱞᱤ ᱵᱷᱟᱞᱤ ᱵᱟᱨᱛᱟ ᱠᱤᱱ ᱮᱢᱟᱣᱟᱠᱚ ᱠᱟᱱᱟ, ᱵᱷᱟᱞᱤ ᱵᱷᱟᱞᱤ ᱥᱤᱠᱷᱱᱟᱹᱛ ᱠᱤᱱ ᱮᱢᱟᱣᱟᱠᱚ ᱠᱟᱱᱟ᱾ ᱛᱚ ᱱᱚᱜᱼᱚ ᱱᱚᱝᱠᱟ ᱥᱤᱠᱷᱱᱟᱹᱛ, ᱱᱚᱜᱼᱚ ᱱᱚᱝᱠᱟ ᱥᱤᱠᱷᱱᱟᱹᱛ᱾ ᱟᱯᱮ ᱥᱤᱠᱠᱷᱚᱠ ᱥᱤᱠᱠᱷᱤᱠᱟ ᱡᱩᱫᱤ ᱱᱚᱝᱠᱟ ᱯᱮ ᱠᱟᱹᱢᱤ ᱞᱮᱠᱷᱟᱡ, ᱛᱟᱦᱞᱮ ᱢᱩᱨᱠᱷᱩ ᱦᱚᱲ ᱫᱚ ᱪᱮᱫ ᱠᱚ ᱪᱮᱠᱟ ᱫᱟᱲᱮᱭᱟᱜᱼᱟ? ᱢᱟ ᱞᱟᱹᱭ ᱯᱮ᱾ ᱢᱩᱨᱠᱷᱩ ᱦᱚᱲ ᱢᱟ ᱛᱟᱦᱞᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱚᱲᱟᱢ ᱨᱮ, ᱯᱷᱳᱴᱳ ᱪᱮᱛᱟᱱ ᱨᱮ ᱪᱟᱹᱠᱩ ᱦᱚᱸᱠᱚ ᱪᱟᱞᱟᱣ ᱫᱟᱲᱮᱭᱟᱜᱼᱟ᱾ ᱥᱮ ᱪᱮᱫ ᱯᱮ ᱢᱮᱱᱫᱟ? ᱟᱯᱮ ᱜᱮ ᱡᱩᱫᱤ ᱩᱱᱤᱭᱟᱜ ᱪᱤᱛᱟᱹᱨ, ᱩᱱᱤᱭᱟᱜ ᱢᱮᱫᱦᱟ ᱢᱩᱴᱷᱟᱹᱱ ᱪᱮᱛᱟᱱ ᱨᱮ, ᱩᱱᱤᱭᱟᱜ ᱪᱤᱛᱟᱹᱨ ᱪᱮᱛᱟᱱ ᱡᱩᱫᱤ ᱯᱮ ᱰᱤᱥᱠᱳ ᱯᱮ ᱰᱟᱱᱥ ᱫᱟᱲᱮᱭᱟᱜ ᱠᱷᱟᱡ, ᱛᱟᱦᱞᱮ ᱢᱩᱨᱠᱷᱚ ᱦᱚᱲ ᱪᱮᱫ ᱠᱚ ᱪᱤᱠᱟᱹᱭᱟ? ᱢᱩᱨᱠᱷᱚ ᱦᱚᱲ ᱩᱱᱤᱭᱟᱜ ᱠᱚᱲᱟᱢ ᱪᱮᱛᱟᱱ ᱨᱮ ᱪᱟᱹᱠᱩ ᱠᱚ ᱪᱟᱞᱟᱣᱟ ᱥᱮ ᱪᱮᱫ ᱞᱮᱠᱟ? ᱩᱱᱠᱩ ᱢᱟ ᱟᱯᱮ ᱠᱷᱚᱱ ᱢᱟ ᱵᱩᱫᱽᱫᱷᱤ ᱢᱟ ᱠᱚᱢᱟᱣ ᱜᱮᱛᱟ ᱠᱚ᱾ ᱟᱫᱚ ᱚᱱᱟ ᱛᱮᱜᱤᱧ ᱢᱮᱱᱟ ᱜᱟᱛᱮ ᱠᱚ, ᱞᱮᱠᱷᱟ ᱯᱚᱲᱦᱟ ᱦᱚᱲᱟᱜ ᱫᱤᱢᱟᱜᱽ ᱫᱚ ᱧᱮᱞᱟᱜ ᱠᱟᱱ ᱜᱮᱭᱟ᱾ ᱛᱟᱦᱞᱮ ᱪᱚᱞᱚ ᱭᱟᱨ ᱜᱟᱛᱮ ᱠᱚ, ᱚᱱᱟ ᱠᱟᱹᱴᱤᱡ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱜᱮ, ᱛᱟᱨᱯᱚᱨᱮ ᱱᱟᱦᱟᱜ ᱵᱷᱤᱰᱤᱭᱳ ᱵᱚᱱ ᱨᱩᱣᱟᱹᱲ ᱦᱤᱡᱩᱜᱚᱜ ᱠᱟᱱᱟ᱾ ᱛᱚ ᱜᱟᱛᱮ ᱠᱚ, ᱯᱷᱟᱭᱱᱟᱞ ᱯᱮ ᱧᱮᱞ ᱠᱮᱫ ᱛᱟᱵᱚᱱᱟ ᱡᱮ ᱵᱷᱤᱰᱤᱭᱳ ᱚᱠᱟ ᱞᱮᱠᱟ ᱪᱟᱞᱟᱣ ᱮᱱᱟ, ᱚᱠᱟ ᱞᱮᱠᱟ ᱵᱟᱝ ᱪᱟᱞᱟᱣ ᱞᱮᱱᱟ᱾ ᱛᱚ ᱵᱩᱰᱷᱤ ᱥᱩᱠᱨᱤ ᱦᱚᱧ ᱩᱫᱩᱜ ᱟᱫ ᱯᱮᱭᱟ ᱡᱮ ᱵᱩᱰᱷᱤ ᱥᱩᱠᱨᱤ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱨᱮ ᱚᱠᱟ ᱞᱮᱠᱟ ᱰᱤᱥᱠᱳ ᱠᱚ ᱰᱟᱱᱥ ᱫᱟ, ᱨᱳᱢᱟᱱᱥ ᱫᱟᱠᱚ, ᱮᱭᱟᱥ ᱫᱟᱠᱚ, ᱯᱷᱩᱨᱛᱤ ᱫᱟᱠᱚ᱾ ᱛᱚᱵᱮ ᱤᱧ ᱫᱚ ᱦᱩᱫᱤᱥ ᱛᱮᱦᱚᱸ ᱵᱟᱹᱧ ᱧᱟᱢ ᱫᱟᱲᱮ ᱠᱟᱣᱫᱟ ᱡᱮ ᱱᱚᱝᱠᱟ ᱠᱚ ᱠᱟᱹᱢᱤᱭᱟ ᱢᱮᱱᱛᱮ ᱪᱟᱹᱠᱨᱤᱡᱤᱵᱤ ᱦᱚᱲ᱾ ᱟᱨ ᱪᱟᱹᱠᱨᱤᱡᱤᱵᱤ ᱥᱚᱝᱜᱚᱴᱷᱚᱱ ᱱᱤᱛ ᱦᱚᱸ ᱢᱟᱛᱷᱟ ᱵᱟᱠᱚ ᱜᱷᱟᱢᱟᱣ ᱫᱟ᱾ ᱤᱧ ᱚᱱᱟ ᱞᱟᱹᱜᱤᱫ ᱛᱮ ᱢᱮᱥᱮᱡᱽ ᱮᱢᱚᱜ ᱤᱧ ᱢᱮᱱᱫᱟ ᱡᱮ ᱱᱚᱣᱟ ᱵᱷᱤᱰᱤᱭᱳ ᱮᱢᱚᱱ ᱥᱮᱭᱟᱨ ᱯᱮ, ᱮᱢᱚᱱ ᱥᱮᱭᱟᱨ ᱯᱮ, ᱡᱟᱛᱮ ᱩᱱᱠᱩ ᱪᱟᱹᱠᱨᱤᱡᱤᱵᱤ ᱦᱚᱲ ᱚᱠᱚᱭ ᱠᱚ ᱢᱮᱱᱟᱜ ᱠᱚᱣᱟ, ᱩᱱᱠᱩ ᱠᱚᱴᱷᱮᱱ ᱱᱚᱣᱟ ᱪᱟᱞᱟᱜ, ᱟᱨ ᱩᱱᱠᱩ ᱨᱮᱱ ᱯᱷᱮᱢᱮᱞᱤ ᱨᱮᱱ ᱚᱠᱚᱭ ᱦᱚᱲ ᱢᱮᱱᱟᱜ ᱠᱚᱣᱟ, ᱩᱱᱠᱩ ᱴᱷᱮᱱ ᱦᱚᱸ ᱪᱟᱞᱟᱜ᱾ ᱠᱟᱨᱚᱱ ᱱᱚᱜᱼᱚ ᱱᱚᱝᱠᱟ ᱥᱤᱠᱷᱱᱟᱹᱛ ᱤᱧ ᱵᱟᱲᱟᱭ ᱜᱮᱭᱟ, ᱩᱱᱠᱩ ᱫᱚ ᱡᱟᱦᱟᱸᱭ ᱨᱮᱱ ᱜᱚᱜᱚ ᱦᱚᱸ ᱠᱟᱱᱟ ᱠᱚ, ᱱᱚᱝᱠᱟ ᱦᱚᱸ ᱦᱩᱭ ᱫᱟᱲᱮᱭᱟᱜᱼᱟ᱾ ᱩᱱᱠᱩ ᱫᱚ ᱡᱟᱦᱟᱸᱭ ᱨᱮᱱ ᱵᱟᱹᱦᱩ ᱠᱩᱲᱤ ᱦᱚᱸ ᱠᱟᱱᱟ ᱠᱚ, ᱱᱚᱝᱠᱟ ᱦᱚᱸ ᱦᱩᱭ ᱫᱟᱲᱮᱭᱟᱜᱼᱟ᱾ ᱤᱧ ᱵᱟᱲᱟᱭ ᱫᱟᱲᱮᱭᱟᱜ ᱠᱟᱱ ᱜᱮᱭᱟ, ᱩᱱᱠᱩ ᱫᱚ ᱡᱟᱦᱟᱸᱭ ᱨᱮᱱ ᱫᱤᱫᱤ ᱦᱚᱸ ᱠᱟᱱᱟ ᱠᱚ᱾ ᱱᱚᱝᱠᱟᱱ ᱦᱚᱲ ᱴᱷᱮᱱ ᱱᱚᱝᱠᱟᱱ ᱵᱷᱤᱰᱤᱭᱳ ᱪᱟᱞᱟᱜ ᱫᱚᱨᱠᱟᱨ᱾ ᱟᱨ ᱩᱱᱠᱩ ᱫᱚ ᱡᱟᱦᱟᱸᱭ ᱨᱮᱱ ᱦᱚᱯᱚᱨᱟ ᱦᱚᱸ ᱠᱟᱱᱟ ᱠᱚ, ᱱᱚᱝᱠᱟ ᱦᱚᱸ ᱦᱩᱭ ᱫᱟᱲᱮᱭᱟᱜᱼᱟ᱾ ᱚᱱᱠᱟᱱ ᱦᱚᱲ ᱴᱷᱮᱱ ᱵᱷᱤᱰᱤᱭᱳ ᱥᱮᱭᱟᱨ ᱠᱟᱛᱮ ᱠᱩᱞ ᱯᱮ, ᱱᱩᱠᱩ ᱨᱮᱱ ᱯᱷᱮᱢᱮᱞᱤ ᱴᱷᱮᱱ᱾ ᱤᱧ ᱫᱚ ᱯᱷᱮᱢᱮᱞᱤ ᱫᱚ ᱵᱟᱹᱧ ᱮᱴᱮᱠᱮᱫ ᱠᱚᱣᱟ, ᱤᱧ ᱫᱚ ᱚᱠᱚᱭ ᱩᱱᱠᱩ ᱯᱩᱱ ᱦᱚᱲ ᱪᱤᱛᱟᱹᱨ ᱨᱮᱠᱚ ᱮᱱᱮᱡ ᱟᱠᱟᱱᱟ, ᱰᱮᱱᱥ ᱟᱠᱟᱫ ᱠᱚ, ᱨᱳᱢᱟᱱᱥ ᱟᱠᱟᱫ ᱠᱚ, ᱤᱭᱮᱥ ᱟᱠᱟᱫ ᱠᱚ, ᱱᱩᱠᱩ ᱠᱟᱨᱚᱱᱟᱜ ᱛᱮᱜᱮ ᱱᱚᱣᱟ ᱵᱷᱤᱰᱤᱭᱳ ᱫᱚ ᱵᱮᱱᱟᱣ ᱦᱩᱭᱩᱜᱚᱜ ᱠᱟᱱ ᱛᱤᱧᱟ᱾ ᱟᱨ ᱱᱚᱣᱟ ᱵᱷᱤᱰᱤᱭᱳ ᱩᱱᱠᱩ ᱨᱮᱱ ᱯᱷᱮᱢᱮᱞᱤ ᱡᱮᱴᱟ ᱢᱮᱱᱟᱜ ᱠᱚᱣᱟ, ᱩᱱᱠᱩ ᱨᱮᱱ ᱠᱚᱨᱛᱟ ᱡᱮᱴᱟ ᱢᱮᱱᱟᱜ ᱠᱚᱣᱟ, ᱡᱮᱴᱟ ᱜᱨᱤᱦᱚᱥᱛᱷ ᱢᱮᱱᱟᱜ ᱠᱚᱣᱟ, ᱱᱚᱝᱠᱟᱱ ᱱᱚᱝᱠᱟᱱ ᱦᱚᱲ ᱴᱷᱮᱱ ᱥᱮᱭᱟᱨ ᱧᱟᱢ ᱯᱮ᱾ ᱟᱯᱮ ᱯᱮ ᱥᱮᱭᱟᱨ ᱞᱮᱠᱷᱟᱱ ᱚᱴᱳᱢᱮᱴᱤᱠ ᱩᱱᱠᱩᱣᱟᱜ ᱢᱳᱵᱟᱭᱤᱞ ᱨᱮ ᱪᱟᱞᱟᱜᱼᱟ᱾ ᱴᱷᱤᱠ ᱜᱮᱭᱟ? ᱛᱚ ᱤᱧ ᱚᱱᱟ ᱛᱮᱜᱤᱧ ᱢᱮᱱᱟ ᱜᱟᱛᱮ ᱠᱚ, ᱩᱥᱟᱹᱨᱟ ᱩᱥᱟᱹᱨᱟ ᱥᱮᱭᱟᱨ ᱛᱟᱵᱚᱱ ᱯᱮ ᱟᱨ ᱱᱚᱣᱟ ᱵᱷᱤᱰᱤᱭᱳ ᱯᱟᱥᱱᱟᱣ ᱛᱟᱵᱚᱱ ᱯᱮ, ᱟᱨ ᱡᱟᱛᱮ ᱱᱩᱠᱩ ᱥᱤᱠᱠᱷᱟ ᱠᱚ ᱧᱟᱢᱟ᱾ ᱥᱤᱠᱠᱷᱟ ᱵᱟᱝ ᱮᱢᱟ ᱠᱚ ᱠᱷᱟᱱ ᱱᱚᱝᱠᱟ ᱜᱮ ᱟᱵᱚ ᱥᱟᱱᱟᱢ ᱜᱚᱴᱮᱡ ᱛᱮ, ᱥᱟᱱᱟᱢ ᱡᱟᱭᱜᱟ ᱨᱮ ᱟᱵᱚ ᱠᱚ ᱚᱯᱚᱢᱟᱱ ᱵᱚᱱᱟ᱾ ᱛᱮᱦᱮᱧ ᱱᱚᱣᱟ ᱠᱚ ᱱᱚᱝᱠᱟ ᱠᱮᱫᱟ, ᱜᱟᱯᱟ ᱱᱟᱣᱟ ᱠᱚ ᱱᱚᱝᱠᱟᱭᱟ᱾ ᱴᱷᱤᱠ ᱜᱮᱭᱟ? ᱛᱚ ᱭᱟᱨ ᱜᱟᱛᱮ ᱠᱚ, ᱡᱟᱹᱥᱛᱤ ᱵᱟᱵᱚᱱ ᱜᱟᱞᱢᱟᱨᱟᱜᱼᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱟᱦᱟᱜ᱾ ᱢᱟ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾